ᱥᱤᱸᱫᱽᱨᱟᱹ ᱫᱟᱱ ᱚᱠᱛᱚ ᱨᱮ ᱮᱭ ᱯᱮᱨᱮᱡ ᱞᱚᱴᱟ ᱫᱟᱜ ᱟᱨ ᱢᱚᱬᱮ ᱜᱚᱴᱮᱡ ᱩᱞ ᱥᱟᱠᱟᱢ ᱟᱛᱮ ᱡᱟᱶᱟᱭ ᱠᱚᱲᱟ ᱫᱚ ᱵᱟᱹᱦᱩ ᱠᱩᱲᱤ ᱪᱷᱤᱴᱠᱟᱹᱣᱟᱭ ᱠᱟᱱᱟ ᱟᱨ ᱵᱟᱹᱦᱩ ᱠᱩᱲᱤ ᱫᱚ ᱡᱟᱶᱟᱭ ᱠᱚᱲᱟᱭ ᱪᱷᱤᱴᱠᱟᱹᱣᱟᱭᱟ᱾ ᱵᱟᱪᱷᱟ ᱠᱮᱜ ᱟᱢ ᱢᱟ ᱴᱩᱴᱩᱨᱤ ᱵᱟᱹᱴᱩᱨᱤ ᱵᱩᱜᱤ ᱛᱮ ᱜᱟᱲᱢᱟᱴᱟᱣ ᱠᱟᱛᱮ ᱮᱢ ᱮᱥᱮᱫ ᱞᱮᱱᱟ᱾ ᱵᱩᱜᱤ ᱛᱮ ᱟᱨ ᱩᱱᱤ ᱫᱚ ᱩᱥᱩᱞ ᱯᱟᱨᱟ ᱵᱟᱢᱲᱮ ᱠᱚᱲᱟᱭ ᱜᱷᱚᱲᱟ ᱠᱟᱭ ᱛᱮ ᱮᱠᱫᱚᱢ ᱵᱚᱦᱚᱜ ᱪᱚᱴ ᱠᱷᱚᱱᱟᱜ ᱥᱮᱨᱮᱡ ᱯᱮᱴᱮᱡ ᱮ ᱪᱷᱤᱴᱠᱟᱹᱣ ᱟᱬᱜᱚ ᱠᱟᱫ ᱢᱮᱜᱮ᱾ ᱟᱫᱚ ᱪᱮᱫᱟᱜ ᱵᱟᱝ ᱮ ᱪᱷᱤᱴᱠᱟᱹᱣ ᱞᱚᱦᱚᱫ ᱠᱟᱢᱟ ᱰᱷᱮᱨ ᱧᱚᱜ ᱫᱚ? ᱢᱚᱱᱮ ᱢᱚᱱᱮ ᱛᱮᱫᱚ ᱡᱟᱹᱱᱤᱡ ᱠᱚ ᱢᱮᱱᱟ, ᱩᱱᱫᱤᱱ ᱫᱚ ᱡᱟᱦᱟᱸ ᱠᱚᱨᱮ ᱜᱮᱢ ᱛᱟᱦᱮᱸ ᱠᱟᱱ ᱟᱨ ᱡᱟᱦᱟᱸ ᱞᱮᱠᱟ ᱜᱮᱢ ᱛᱟᱦᱮᱸ ᱠᱟᱱ, ᱦᱚᱸᱜᱼᱚᱭ ᱪᱷᱤᱴᱠᱟᱹᱣ ᱥᱩᱫᱷᱩᱭᱮᱫ ᱢᱮᱭᱟ᱾ ᱢᱤᱫ ᱜᱷᱟᱹᱲᱤ ᱛᱟᱭᱱᱚᱢ ᱠᱷᱟᱱ ᱜᱮ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱦᱚᱸ ᱞᱟᱝ ᱟᱯᱱᱟᱨ ᱩᱛᱟᱹᱨ ᱠᱮᱫ ᱛᱟᱢᱟ᱾ ᱟᱨ ᱪᱟᱜ ᱵᱟᱝ ᱠᱚ ᱯᱟᱴᱷᱟ ᱠᱚ ᱵᱩᱞᱤ ᱞᱮᱠᱟ ᱰᱷᱮᱨ ᱧᱚᱜ ᱫᱚ ᱥᱮᱨᱮᱡ ᱯᱮᱴᱮᱡ ᱠᱟᱱᱟ᱾ ᱟᱨ ᱟᱢ ᱫᱚ ᱵᱩᱜᱤ ᱛᱮ ᱴᱩᱴᱩᱨᱤ ᱵᱟᱹᱴᱩᱨᱤ ᱚᱠᱟ ᱠᱚᱨᱮ ᱪᱚ ᱵᱟᱢᱲᱮ ᱠᱚᱲᱟ ᱜᱮ ᱞᱩᱛᱩᱨ ᱢᱩᱛᱩᱨ ᱫᱟᱵᱱᱟ ᱵᱟᱵᱱᱟ ᱠᱚᱨᱮ ᱪᱷᱤᱴᱠᱟᱹᱣ ᱦᱚᱪᱚ ᱠᱮᱫ ᱢᱮᱜᱮ ᱛᱷᱟᱠᱟᱲ ᱛᱷᱩᱠᱩᱲ᱾ ᱮᱱᱛᱮ ᱨᱮᱦᱚᱸ ᱱᱚᱣᱟ ᱠᱤᱨᱟᱹ ᱵᱚᱱ ᱫᱚᱦᱚ ᱟᱠᱟᱫ ᱜᱮᱭᱟ ᱟᱨ ᱵᱚᱱ ᱠᱟᱹᱢᱤᱭᱮᱫ ᱜᱮᱭᱟ᱾ ᱛᱚ ᱚᱱᱠᱟ ᱜᱮ ᱟᱨᱦᱚᱸ ᱱᱚᱜᱼᱚᱭ ᱩᱞ ᱥᱟᱠᱟᱢ ᱠᱚ ᱦᱮᱴᱮᱡ ᱞᱮᱱ, ᱚᱱᱟ ᱨᱮᱱᱟᱜ ᱠᱤᱨᱟᱹ ᱦᱚᱸᱵᱚᱱ ᱫᱚᱦᱚ ᱟᱠᱟᱫ ᱛᱮ ᱱᱚᱜᱼᱚᱭ ᱪᱷᱟᱢᱰᱟ ᱞᱟᱛᱟᱨ ᱨᱮ, ᱢᱟᱰᱣᱟ ᱵᱩᱴᱟᱹ ᱨᱮ, ᱥᱤᱛᱚᱞ ᱛᱚᱞ ᱚᱠᱛᱚ ᱨᱮ ᱡᱚᱡᱚᱢ ᱛᱤᱨᱮ ᱠᱟᱴᱷᱱᱟ ᱠᱚ ᱛᱚᱞ ᱟᱹᱠᱤᱱ ᱠᱟᱱᱟ ᱱᱟᱣᱟ ᱵᱟᱹᱦᱩ ᱟᱨ ᱱᱟᱣᱟ ᱡᱟᱶᱟᱭ᱾ ᱥᱟᱱᱟᱢᱟᱜ ᱵᱟᱯᱞᱟ ᱦᱩᱭ ᱥᱟᱹᱛ ᱠᱟᱛᱮ ᱫᱚ ᱟᱨ ᱠᱟᱴᱷᱱᱟ ᱫᱚᱠᱚ ᱞᱟᱲᱟ ᱠᱮᱫ ᱜᱮ ᱟᱹᱛᱩ ᱢᱩᱠᱷᱤᱭᱟᱹ ᱢᱚᱬᱮ ᱧᱚᱜ ᱦᱚᱲ ᱠᱚ᱾ ᱟᱨ ᱠᱚ ᱧᱮᱞ ᱠᱮᱫ ᱜᱮ ᱡᱟᱶᱟᱭ ᱠᱚᱲᱟ ᱟᱨ ᱵᱟᱹᱦᱩ ᱠᱩᱲᱤ ᱫᱚ ᱯᱟᱛᱛᱟ ᱜᱮ ᱵᱟᱠᱚ ᱮᱢᱟ ᱠᱤᱱᱟᱹ᱾ ᱦᱮᱸ ᱫᱚᱠᱚ ᱧᱮᱞ ᱠᱮᱫ ᱜᱮ ᱟᱨ ᱠᱚ ᱞᱟᱸᱫᱟ ᱯᱟᱲᱟ ᱠᱟᱜ ᱜᱮ, ᱦᱮᱸ, ᱡᱩᱛ ᱜᱮᱭᱟ᱾ ᱢᱟ, ᱟᱫᱚ ᱪᱮᱫ ᱠᱚᱪᱚ ᱠᱚ ᱡᱩᱛ, ᱪᱮᱫ ᱠᱚᱪᱚ ᱠᱚ ᱵᱟᱝ᱾ ᱵᱟᱹᱦᱩ ᱡᱟᱶᱟᱭ ᱢᱟ ᱞᱟᱹᱭ ᱜᱮ ᱵᱟᱠᱚ ᱞᱟᱹᱭ ᱟᱹᱠᱤᱱ᱾ ᱚᱱᱟᱛᱮ ᱟᱫᱚ ᱵᱟᱰᱟᱭ ᱦᱚᱸ ᱵᱟᱵᱚᱱ ᱵᱟᱰᱟᱭ᱾ ᱱᱩᱠᱩ ᱠᱚᱫᱚ ᱠᱚ ᱡᱟᱹᱱᱤᱡ ᱠᱚ ᱧᱮᱞ ᱧᱟᱢ ᱨᱮᱱᱟᱜ ᱫᱟᱣ ᱦᱚᱸᱠᱚ ᱧᱮᱞ ᱟᱠᱟᱫ ᱜᱮ ᱵᱟᱝ? ᱟᱢ ᱠᱟᱱᱟᱢ ᱯᱟᱴᱱᱟᱨ᱾ ᱟᱫᱚ ᱛᱚᱵᱮ ᱪᱮᱫ ᱠᱚᱢ ᱧᱮᱞ ᱛᱟᱠᱚᱣᱟ? ᱦᱳᱭ᱾ ᱟᱫᱚ ᱪᱮᱫ ᱯᱮ ᱧᱮᱞ ᱛᱟᱠᱚᱣᱟ ᱪᱮᱫ? ᱵᱟᱠᱚ ᱞᱟᱹᱭᱟ᱾ ᱵᱟᱯᱮ ᱧᱟᱢ ᱞᱮᱫᱟ? ᱚ, ᱟᱪᱪᱷᱟ᱾ ᱥᱮ ᱵᱟᱯᱮ ᱞᱟᱹᱭᱟ? ᱦᱮᱸ, ᱧᱟᱢ ᱜᱮᱭᱟ ᱯᱮ, ᱵᱟᱯᱮ ᱧᱟᱢ ᱮᱫᱟ ᱨᱚᱨᱮ ᱯᱚᱴᱚᱞᱟ ᱨᱮ᱾ ᱮᱱᱛᱮ ᱵᱟᱯᱮ ᱞᱟᱹᱭᱟ? ᱦᱳᱭ, ᱛᱚ ᱚᱱᱟ ᱫᱚ ᱤᱧ ᱫᱚᱧ ᱞᱟᱹᱭ ᱞᱮᱜᱮ, ᱟᱢ ᱵᱟᱢ ᱞᱟᱹᱭ ᱫᱟᱲᱮᱭᱟᱜ ᱠᱟᱱᱟ᱾ ᱚᱱᱟ ᱫᱚ ᱵᱚᱨᱚᱝ ᱚᱱᱟ ᱫᱚᱠᱚ ᱧᱮᱞᱟ᱾ ᱮᱭ, ᱚᱱᱟ ᱵᱷᱤᱛᱨᱤ ᱨᱮᱠᱚ ᱫᱚᱦᱚ ᱠᱟᱜ ᱠᱟᱱ ᱵᱮᱨᱮᱞ ᱥᱟᱥᱟᱝ ᱟᱨ ᱟᱫᱣᱟ ᱪᱟᱣᱞᱮ ᱟᱨ ᱫᱩᱵᱤ ᱜᱷᱟᱥ, ᱥᱩᱱᱩᱢ ᱥᱟᱥᱟᱝ ᱨᱮ ᱞᱚᱴᱚ ᱯᱚᱴᱚ ᱠᱟᱛᱮ ᱠᱚ ᱨᱮᱫ ᱯᱚᱴᱚᱞᱟ ᱠᱟᱜ ᱜᱮ᱾ ᱟᱨ ᱠᱚ ᱫᱚᱦᱚ ᱠᱟᱜ ᱜᱮ, ᱜᱚᱴᱟ ᱵᱟᱯᱞᱟ ᱠᱚ ᱵᱤᱦᱟᱹ ᱠᱚᱫᱚ ᱛᱟᱵ ᱮᱱ ᱜᱮ᱾ ᱟᱨ ᱠᱚ ᱞᱟᱲᱟ ᱠᱮᱫ ᱜᱮ ᱛᱟᱭᱚᱢ ᱛᱟᱭᱚᱢ ᱧᱚᱜ ᱩᱵᱩᱠ ᱡᱟᱸᱜᱟ ᱢᱟᱲᱟᱝ ᱨᱮ᱾ ᱟᱨ ᱠᱚ ᱧᱮᱞᱟ, ᱡᱟᱦᱟᱸᱭᱟᱜ ᱫᱚ ᱱᱚᱣᱟ ᱵᱮᱨᱮᱞ ᱥᱟᱥᱟᱝ ᱦᱚᱸ ᱯᱚᱴᱠᱚᱡ ᱜᱮ, ᱟᱫᱣᱟ ᱪᱟᱣᱞᱮ ᱦᱚᱸ ᱨᱤᱦᱤᱲ ᱵᱤᱫᱤᱲ, ᱟᱨ ᱫᱩᱵᱤ ᱜᱷᱟᱥ ᱦᱚᱸ ᱞᱮᱜᱮᱡ ᱞᱮᱜᱮᱡ ᱦᱟᱹᱨᱭᱟᱹᱲ ᱜᱮ, ᱩᱱᱠᱩ ᱫᱚᱠᱚ ᱢᱮᱱᱟ, ᱵᱚᱪᱷᱚᱨ ᱫᱤᱱ ᱦᱚᱛᱮ ᱦᱚᱛᱮ ᱠᱚᱞᱮ ᱵᱟᱞᱮ ᱡᱚᱝᱟᱜᱼᱟ᱾ ᱵᱚᱪᱷᱚᱨ ᱫᱤᱱ ᱛᱮᱜᱮ ᱦᱮᱣ ᱦᱚᱵᱚᱨ ᱡᱚᱝᱟᱜᱼᱟ᱾ ᱦᱮᱸ ᱥᱮ ᱵᱟᱝ? ᱳ ᱵᱟᱵᱟ, ᱦᱚᱸᱜᱼᱚ ᱱᱚᱣᱟ ᱥᱟᱹᱜᱩᱱ ᱠᱚ ᱧᱮᱞᱟ᱾ ᱟᱨ ᱡᱚᱛᱚ ᱦᱚᱲᱟᱜ ᱛᱚ ᱟᱨ ᱮᱠ ᱫᱚ ᱵᱟᱝ ᱛᱟᱦᱮᱱᱟ᱾ ᱟᱨ ᱡᱟᱦᱟᱸᱭᱟᱜ ᱫᱚᱠᱚ ᱧᱟᱢᱟ, ᱵᱮᱨᱮᱞ ᱥᱟᱥᱟᱝ ᱦᱚᱸ ᱨᱚᱢᱚᱡᱽ ᱜᱮ, ᱟᱫᱣᱟ ᱪᱟᱣᱞᱮ ᱦᱚᱸ ᱪᱚᱢᱚᱡᱽ ᱜᱮ, ᱟᱨ ᱫᱩᱵᱤ ᱜᱷᱟᱥ ᱦᱚᱸ ᱫᱚᱥᱚ ᱢᱚᱥᱚ ᱫᱚᱥᱚ ᱜᱮ᱾ ᱩᱱᱠᱩ ᱫᱚᱠᱚ ᱢᱮᱱᱟ, ᱟᱹᱰᱤ ᱡᱟᱢᱟ, ᱟᱹᱰᱤ ᱠᱚᱲᱦᱟ, ᱛᱤᱥ ᱟᱹᱱᱤᱡ ᱪᱚᱝ, ᱪᱚᱝ ᱵᱟᱝ ᱪᱚᱝ᱾ ᱢᱟ᱾ ᱟᱫᱚ ᱡᱩᱫᱤ ᱛᱤᱥ ᱟᱹᱱᱤᱡ ᱪᱚᱝ ᱵᱟᱝ ᱪᱚᱝ, ᱡᱩᱫᱤ ᱡᱟᱶᱟᱭ ᱛᱮᱫ ᱠᱚ ᱞᱟᱹᱭᱟᱭ ᱛᱟᱢᱟ, ᱟᱢ ᱵᱟᱹᱦᱩᱣᱟᱜ ᱥᱟᱹᱜᱩᱱ ᱫᱚ ᱦᱚᱸᱜᱼᱚ ᱱᱚᱝᱠᱟ ᱨᱚᱢᱚᱡᱽ ᱜᱮ ᱪᱚᱢᱚᱡᱽ ᱜᱮ, ᱢᱟᱥᱮ ᱵᱷᱟᱞᱟ ᱵᱷᱟᱵᱽᱱᱟ ᱛᱮ ᱮᱱ ᱦᱤᱞᱳᱜ ᱠᱷᱚᱡ ᱫᱟᱯᱱᱟ ᱫᱚ ᱵᱟᱝ ᱦᱟᱹᱥᱩ ᱩᱛᱟᱹᱨᱮᱭᱟ᱾ ᱟᱨ ᱵᱟᱭ ᱵᱟᱰᱟᱭ ᱞᱮᱠᱷᱟᱱ ᱫᱚ ᱢᱮᱱᱟ, ᱦᱮᱸ ᱢᱟ, ᱠᱟᱞᱚᱢ ᱛᱮᱫᱚ ᱦᱟᱸᱜ ᱤᱧ ᱟᱯᱟᱛᱚᱜ ᱜᱮᱭᱟ᱾ ᱟᱨ ᱠᱟᱞᱚᱢ ᱪᱟᱞᱟᱣ ᱞᱮᱱᱠᱷᱟᱡ ᱫᱚ, ᱢᱟ ᱱᱮᱥ ᱫᱚ ᱛᱷᱚᱲᱟ ᱠᱟᱴᱟ ᱠᱟᱴᱤ ᱠᱷᱟᱡ ᱦᱟᱸᱜ ᱡᱩᱛᱩᱜᱼᱟ ᱦᱟᱸᱜ᱾ ᱟᱨ ᱥᱟᱛᱟᱢ ᱛᱮᱫᱚ ᱦᱮᱸ ᱦᱟᱸᱜ ᱦᱩᱭᱩᱜ ᱜᱮᱭᱟ ᱦᱟᱸᱜ᱾ ᱚᱱᱠᱟ ᱚᱱᱠᱟ ᱟᱫᱚ ᱫᱤᱱ ᱯᱟᱨᱚᱢ ᱪᱟᱞᱟᱣ ᱞᱮᱱᱠᱷᱟᱡ ᱫᱚ ᱢᱚᱱᱮ ᱠᱚᱦᱚᱸ ᱵᱷᱟᱹᱜᱤᱜᱼᱟ, ᱫᱟᱲᱮ ᱠᱚᱦᱚᱸ ᱨᱟᱹᱯᱩᱫ ᱞᱮᱱᱠᱷᱟᱡ ᱫᱚᱭ ᱢᱮᱱᱟ, ᱛᱤᱱᱟᱹᱜ ᱤᱧ ᱡᱩᱴᱩᱡ ᱟᱭᱟ ᱱᱤᱛᱚᱜ ᱱᱚᱣᱟ ᱵᱤᱫᱟᱹᱞ ᱨᱮ᱾ ᱟᱫᱚ ᱚᱱᱠᱟ ᱜᱮ ᱛᱟᱦᱮᱸᱭᱮᱱ ᱜᱮ ᱦᱟᱲᱟᱢ ᱵᱩᱲᱦᱤ ᱡᱷᱟᱹᱯᱟᱹᱨ ᱡᱚᱞᱤ ᱢᱟᱞᱟ ᱯᱚᱛᱟᱢ ᱞᱮᱠᱟ, ᱦᱮᱸ ᱵᱟᱝ? ᱚᱱᱟ ᱦᱚᱸ ᱱᱟᱯᱟᱭ ᱜᱮᱭᱟ, ᱚᱠᱟ ᱟᱢ? ᱟᱫᱚ ᱦᱚᱸᱜᱼᱚᱭ ᱱᱚᱝᱠᱟ ᱜᱮ, ᱦᱚᱛᱮᱡ ᱛᱮ ᱡᱟᱹᱱᱤᱡ ᱵᱟᱠᱚ ᱞᱟᱹᱭᱟ᱾ ᱱᱩᱠᱤᱱ ᱴᱟᱜ ᱵᱟᱯ ᱫᱷᱚᱱ ᱦᱚᱸ ᱢᱩᱞᱩᱡ ᱢᱩᱞᱩᱡ ᱠᱤᱱ ᱞᱟᱸᱫᱟᱭᱮᱫ ᱜᱮᱭᱟ᱾ ᱫᱟᱣ ᱦᱚᱸ ᱡᱟᱹᱱᱤᱡ ᱱᱩᱠᱤᱱ ᱦᱚᱸᱠᱤᱱ ᱧᱟᱢ ᱵᱟᱲᱟ ᱟᱠᱟᱫ ᱜᱮᱭᱟ᱾ ᱦᱳᱭ, ᱟᱫᱚ ᱦᱚᱸᱜᱼᱚ ᱱᱚᱝᱠᱟᱱᱟᱜ ᱥᱟᱹᱜᱩᱱ ᱠᱚ ᱧᱮᱞᱟ᱾ ᱮᱭ ᱛᱚ, ᱟᱫᱚ ᱚᱱᱟᱛᱮ ᱚᱸᱰᱮ ᱠᱷᱚᱱ ᱦᱚᱸ ᱟᱫᱚ ᱠᱚ ᱪᱟᱞᱟᱣ ᱤᱫᱤᱭᱮᱱᱟ᱾ ᱧᱟᱢ ᱠᱮᱫᱟ ᱠᱚ ᱟᱹᱰᱤ ᱢᱟᱨᱟᱝ ᱩᱥᱩᱞ ᱵᱩᱨᱩ᱾ ᱚᱸᱰᱮ ᱫᱚᱠᱚ ᱫᱮᱡ ᱮᱱᱟ᱾ ᱚᱸᱰᱮ ᱫᱚ ᱜᱟᱲᱠᱮ ᱥᱟᱦᱟᱱ ᱠᱚᱠᱚ ᱯᱟᱲᱟᱜ ᱞᱮᱫᱟ, ᱥᱮᱸᱜᱮᱞ ᱠᱚ ᱫᱷᱚᱨᱟᱣ ᱞᱮᱫᱟ᱾ ᱚᱱᱟᱛᱮ ᱠᱟᱛᱷᱟᱭ ᱩᱥᱩᱞ ᱵᱩᱨᱩ ᱨᱮᱱᱟᱜ ᱥᱮᱸᱜᱮᱞ ᱫᱤᱥᱚᱢ ᱦᱚᱲ ᱠᱚ ᱧᱮᱞ ᱧᱟᱢᱟ᱾ ᱚᱱᱟ ᱦᱚᱛᱮᱡ ᱛᱮ ᱩᱱᱠᱤᱱ ᱯᱮᱞᱪᱟ ᱯᱤᱞᱪᱤ ᱦᱚᱸᱠᱤᱱ ᱧᱮᱞ ᱧᱟᱢ ᱠᱮᱫᱟ, ᱪᱮᱫ ᱵᱷᱟᱞᱟ ᱧᱮᱞᱚᱜ ᱠᱟᱱᱟ ᱩᱥᱩᱞ ᱵᱩᱨᱩ ᱨᱮ ᱛᱮᱨᱮ ᱛᱮᱥᱮ ᱡᱮᱱᱛᱮ ᱜᱮᱛᱮ᱾ ᱚᱱᱟ ᱥᱮᱸᱜᱮᱞ ᱠᱟᱛᱷᱟᱭ ᱯᱟᱥᱱᱟᱣ ᱞᱮᱱᱟ ᱜᱚᱴᱟ ᱵᱩᱨᱩ, ᱫᱚᱜᱚᱜ ᱫᱚᱜᱚᱜ ᱧᱮᱞᱚᱜ ᱠᱟᱱᱟ ᱯᱷᱟᱨᱟᱠ ᱠᱷᱚᱱ ᱞᱟᱜᱽᱲᱮ ᱮᱱᱮᱡ ᱞᱮᱠᱟ᱾ ᱦᱟᱲᱟᱢ ᱵᱩᱲᱦᱤ ᱚᱵᱚᱜ ᱥᱚᱵᱚᱜ ᱠᱤᱱ ᱧᱤᱨ ᱥᱩᱨᱩᱜ ᱠᱟᱱᱟ᱾ ᱪᱮᱫ ᱫᱚ ᱧᱮᱞᱚᱜ ᱠᱟᱱᱟ ᱚᱱᱠᱟ ᱫᱚ ᱵᱟᱨᱟᱝ ᱵᱟᱨᱟᱝ ᱦᱩᱨᱩᱢ ᱦᱩᱨᱩᱢ᱾ ᱧᱮᱞ ᱧᱟᱢ ᱟᱠᱟᱫ ᱠᱤᱱᱟᱹ ᱠᱚ ᱦᱟᱹᱱᱠᱤᱱ ᱦᱟᱲᱟᱢ ᱵᱩᱲᱦᱤ ᱚᱵᱚᱜ ᱥᱚᱵᱚᱜ ᱠᱤᱱ ᱧᱤᱨ ᱦᱤᱡᱩᱜ ᱠᱟᱱ᱾ ᱟᱫᱚ ᱚᱱᱟᱛᱮ ᱩᱱ ᱚᱠᱛᱚ ᱨᱮᱱᱟᱜ ᱦᱚᱸᱠᱚ ᱨᱟᱹᱲ ᱟᱠᱟᱫᱟ᱾ ᱵᱩᱨᱩ ᱨᱮ ᱥᱮᱸᱜᱮᱞ ᱫᱚᱭ ᱱᱟᱜᱮ ᱥᱮᱸᱜᱮᱞ ᱛᱮ, ᱟᱨᱮ ᱥᱮᱸᱜᱮᱞ ᱫᱚᱭ ᱱᱟᱜᱮ ᱚᱱᱛᱮ ᱦᱤᱡᱩᱜ, ᱚᱱᱛᱮ᱾ ᱵᱷᱤᱛᱤᱨ ᱨᱮ ᱢᱮᱱᱟᱜ ᱢᱮ ᱮᱱᱟᱱ ᱠᱷᱚᱡ᱾ ᱦᱟᱲᱟᱢ ᱵᱩᱲᱦᱤ ᱜᱤᱫᱟᱹᱨ ᱯᱤᱫᱟᱹᱨ ᱴᱷᱮᱱ ᱟᱹᱣᱨᱤ ᱥᱮᱴᱮᱨᱚᱜ ᱨᱮᱜᱮ ᱠᱤᱱ ᱵᱩᱡᱽ ᱫᱟᱲᱮᱭᱟᱫᱟ, ᱜᱤᱫᱟᱹᱨ ᱯᱤᱫᱟᱹᱨ ᱫᱚ ᱠᱟᱹᱢᱤ ᱫᱚᱠᱚ ᱠᱟᱵᱨᱟᱣ ᱟᱠᱟᱫᱼᱟ ᱢᱮᱱᱛᱮ ᱦᱟᱛᱢᱟ ᱦᱩᱛᱢᱟᱹ ᱟᱹᱯᱤᱱ ᱟᱹᱯᱤᱱ ᱜᱮᱠᱤᱱ ᱨᱩᱣᱟᱹᱲ ᱮᱱᱟ᱾ ᱮᱭ ᱛᱚ ᱠᱟᱛᱷᱟᱭ ᱩᱥᱩᱞ ᱵᱩᱨᱩ ᱨᱮᱱᱟᱜ ᱥᱮᱸᱜᱮᱞ ᱦᱟᱲᱟᱢ ᱵᱩᱲᱦᱤ ᱠᱤᱱ ᱧᱮᱞ ᱧᱟᱢ ᱠᱮᱫ, ᱫᱤᱥᱚᱢ ᱦᱚᱲ ᱵᱚᱱ ᱧᱮᱞ ᱧᱟᱢᱟ᱾ ᱚᱱᱟ ᱦᱚᱛᱮᱡ ᱛᱮᱜᱮ ᱥᱮᱸᱜᱮᱞ ᱥᱟᱹᱠᱷᱤ ᱠᱟᱛᱮ ᱜᱮᱵᱚᱱ ᱥᱤᱸᱫᱽᱨᱟᱹ ᱫᱟᱱᱚᱜ ᱠᱟᱱᱟ᱾ ᱚᱱᱟᱛᱮ ᱵᱟᱯᱞᱟ ᱨᱮ ᱱᱚᱜᱼᱚᱭ ᱢᱚᱥᱟᱞ ᱨᱮ ᱥᱮᱸᱜᱮᱞ ᱫᱷᱚᱨᱟᱣ ᱠᱟᱛᱮ ᱪᱮᱛᱟᱱ ᱥᱮᱫ ᱜᱮ ᱥᱮᱵᱚᱱ ᱛᱩᱞᱟ᱾ ᱪᱮᱫᱟᱜ ᱥᱮ ᱚᱸᱰᱮ ᱫᱚ ᱫᱤᱥᱚᱢ ᱦᱚᱲ ᱠᱚ ᱵᱩᱡᱽ ᱵᱟᱰᱟᱭ ᱢᱟ, ᱟᱹᱛᱩ ᱦᱚᱲ ᱠᱚ ᱧᱮᱞ ᱧᱟᱢ ᱢᱟ ᱡᱮ ᱱᱚᱰᱮ ᱫᱚ ᱛᱤᱱᱟᱹᱜ ᱢᱟᱨᱟᱝ ᱥᱟᱹᱜᱩᱱ ᱠᱟᱹᱢᱤ, ᱵᱟᱯᱞᱟ ᱠᱟᱹᱢᱤ ᱦᱚᱨᱟ ᱪᱟᱹᱞᱩᱜ ᱠᱟᱱᱟ ᱢᱮᱱᱛᱮ᱾ ᱟᱫᱚ ᱚᱱᱠᱟ ᱞᱮᱠᱟ ᱛᱮᱜᱮ ᱩᱱᱠᱤᱱ ᱦᱟᱲᱟᱢ ᱵᱩᱲᱦᱤ ᱦᱚᱸ ᱟᱫᱚ ᱠᱤᱱ ᱨᱩᱣᱟᱹᱲ ᱮᱱᱟ᱾ ᱮᱭ ᱫᱚ ᱨᱩᱣᱟᱹᱲ ᱵᱟᱲᱟᱭᱮᱱ ᱛᱮ ᱠᱟᱛᱷᱟᱭ 12 ᱥᱮᱨᱢᱟᱭ ᱪᱷᱟᱯᱟᱰᱟᱣ ᱟᱠᱟᱫ ᱠᱤᱱ ᱢᱟᱨᱟᱝ ᱵᱩᱨᱩ᱾ ᱠᱟᱛᱷᱟᱭ 12 ᱥᱮᱨᱢᱟ ᱛᱟᱭᱚᱢ ᱟᱨᱦᱚᱸ ᱯᱮᱞᱪᱟ ᱯᱤᱞᱪᱤ ᱧᱟᱯᱟᱢ ᱠᱤᱱ ᱞᱟᱹᱜᱤᱫ ᱛᱮ ᱥᱮᱴᱮᱨ ᱟᱠᱟᱱᱟ ᱯᱮᱞᱪᱟ ᱴᱷᱮᱱ᱾ ᱮ ᱜᱚᱲᱚᱢ ᱠᱚᱲᱟ, ᱱᱟᱯᱟᱭ ᱵᱟᱲᱟ ᱜᱮᱭᱟᱢ ᱛᱚ? ᱟᱨ ᱜᱤᱫᱟᱹᱨ ᱯᱤᱫᱟᱹᱨ ᱠᱚ? ᱟᱨ ᱟᱞᱚᱢ ᱢᱮᱱᱟ ᱜᱚᱲᱚᱢ ᱵᱟ, ᱱᱚᱜᱼᱚᱭ 12 ᱥᱤᱧ 12 ᱧᱤᱫᱟᱹ ᱜᱤᱫᱟᱹᱨ ᱯᱤᱫᱟᱹᱨ ᱠᱚ ᱵᱟᱠᱚ ᱨᱩᱣᱟᱹᱲ ᱟᱠᱟᱱ ᱛᱮ ᱟᱹᱰᱤᱧ ᱦᱟᱨᱠᱮᱛᱚᱜ ᱠᱟᱱᱟ, ᱟᱹᱰᱤᱧ ᱟᱱᱟᱴᱚᱜ ᱠᱟᱱᱟ᱾ ᱮ ᱜᱚᱲᱚᱢ ᱠᱚᱲᱟ, ᱛᱚᱵᱮ ᱥᱟᱸᱜᱷᱟ ᱵᱟᱹᱦᱩᱢ ᱟᱹᱜᱩ ᱠᱚᱣᱟ? ᱮᱫᱟ ᱜᱚᱲᱚᱢ ᱵᱟ, ᱦᱟᱲᱟᱢ ᱡᱤᱣᱤ ᱨᱮᱫᱚ ᱚᱠᱚᱭᱮ ᱠᱩᱥᱤᱭᱟᱹᱧᱟ? ᱧᱮᱞ ᱟᱠᱟᱫᱤᱭᱟᱹᱧ ᱦᱳ, ᱫᱟᱲᱟᱝ ᱢᱚᱞᱚᱝ, ᱛᱟᱹᱨᱭᱟᱹ ᱞᱩᱴᱤ, ᱛᱩᱛᱠᱟ ᱯᱟᱹᱰᱩ, ᱯᱟᱹᱪ ᱢᱩ᱾ ᱠᱩᱥᱤᱭᱟᱭᱟᱢ ᱛᱚ? ᱫᱟᱭ ᱦᱮᱸ, ᱤᱧ ᱫᱚ ᱯᱟᱹᱪ ᱢᱟᱹᱪ ᱨᱮᱦᱚᱸ ᱡᱩᱫᱤ ᱨᱮᱵᱮᱱ ᱠᱚᱜ ᱠᱷᱟᱡ ᱫᱚ᱾ ᱟᱫᱚ ᱱᱚᱝᱠᱟ ᱠᱟᱛᱮ ᱢᱚᱱ ᱢᱟᱭ ᱛᱩᱞᱩᱢ ᱠᱮᱫ ᱛᱟᱭ, ᱱᱩᱭ ᱢᱟᱭ ᱠᱩᱥᱤ ᱜᱮ᱾ ᱮᱭ ᱛᱚ ᱚᱱᱠᱟ ᱜᱮ ᱥᱮᱴᱮᱨ ᱮᱱᱟ ᱯᱤᱞᱪᱤ ᱴᱷᱮᱱ᱾ ᱜᱚᱲᱚᱢ ᱠᱩᱲᱤ, ᱱᱟᱯᱟᱭ ᱵᱟᱲᱟ ᱜᱮᱭᱟᱢ ᱛᱚ? ᱵᱟᱝᱟ ᱜᱚᱲᱚᱢ ᱵᱟ, ᱱᱟᱯᱟᱭ ᱫᱚ᱾ 12 ᱥᱤᱧ 12 ᱧᱤᱫᱟᱹ ᱜᱤᱫᱟᱹᱨ ᱯᱤᱫᱟᱹᱨ ᱠᱷᱟᱹᱛᱤᱨ ᱛᱮ ᱟᱹᱰᱤᱧ ᱦᱟᱨᱠᱮᱛᱚᱜ ᱠᱟᱱᱟ᱾ ᱦᱮᱸ ᱜᱚᱲᱚᱢ ᱠᱩᱲᱤ, ᱛᱚᱵᱮᱢ ᱥᱟᱸᱜᱷᱟ? ᱚᱠᱚᱭᱮ ᱠᱩᱥᱤᱭᱟᱹᱧᱟ ᱜᱚᱲᱚᱢ ᱵᱟ ᱱᱚᱣᱟ ᱵᱩᱰᱷᱤ ᱡᱤᱣᱤ ᱨᱮᱫᱚ? ᱧᱮᱞ ᱟᱠᱟᱫᱤᱭᱟᱹᱧ ᱜᱚᱲᱚᱢ ᱠᱩᱲᱤ, ᱦᱟᱲᱟᱢ ᱫᱚᱭ ᱦᱟᱲᱟᱢ ᱛᱷᱩᱯᱩᱜ ᱛᱷᱩᱯᱩᱜ ᱧᱚᱜ ᱟᱠᱟᱱ ᱜᱮᱭᱟ᱾ ᱫᱟᱲᱟᱝ ᱢᱚᱞᱚᱝ, ᱫᱟᱹᱨᱭᱟᱹ ᱞᱩᱴᱤ, ᱛᱚᱛᱠᱟ ᱯᱟᱹᱰᱩ, ᱢᱚᱞᱚᱝ ᱰᱚᱦᱚᱜ, ᱠᱚᱸᱫᱚ ᱫᱮᱱᱟ᱾ ᱠᱩᱥᱤᱭᱟᱭᱟᱢ ᱛᱚ? ᱟᱫᱚ ᱦᱮᱸ, ᱤᱧ ᱫᱚ ᱠᱚᱸᱫᱚ ᱢᱚᱸᱫᱚ ᱨᱮᱦᱚᱸ ᱡᱩᱫᱤ ᱨᱮᱵᱮᱱ ᱠᱚᱜᱼᱟ᱾ ᱟᱫᱚ ᱚᱱᱠᱟ ᱞᱮᱠᱟᱛᱮ ᱠᱚᱲᱟ ᱜᱤᱫᱽᱨᱟᱹ ᱟᱫᱚ ᱠᱟᱛᱷᱟᱭ ᱩᱱᱠᱤᱱ ᱯᱮᱞᱪᱟ ᱯᱤᱞᱪᱤ ᱜᱮ ᱧᱮᱞ ᱧᱟᱯᱟᱢ ᱠᱟᱛᱮ ᱟᱫᱚᱭ ᱠᱩᱥᱤ ᱨᱟᱹᱡᱤ ᱦᱚᱪᱚ ᱠᱮᱫ ᱠᱤᱱᱟᱹ᱾ ᱠᱩᱥᱤ ᱨᱟᱹᱡᱤ ᱦᱚᱪᱚ ᱠᱮᱫ ᱠᱤᱱ ᱛᱮ ᱠᱟᱛᱷᱟᱭ ᱟᱫᱚ ᱟᱨᱦᱚᱸᱭᱮ ᱫᱚᱲᱦᱟᱭᱮ ᱵᱟᱯᱞᱟ ᱠᱟᱹᱠᱤᱱ ᱠᱟᱱᱟ᱾ ᱫᱚᱲᱦᱟ ᱵᱟᱯᱞᱟ ᱫᱚ ᱦᱩᱭᱩᱜ ᱠᱟᱱᱟ ᱥᱟᱸᱜᱷᱟ ᱵᱟᱯᱞᱟ᱾ ᱟᱫᱚ ᱥᱟᱸᱜᱷᱟ ᱵᱟᱯᱞᱟ ᱫᱚ ᱦᱩᱭᱩᱜ ᱠᱟᱱᱟ ᱠᱩᱸᱫ ᱴᱩᱥᱟᱹ ᱰᱚᱜ ᱥᱤᱸᱫᱩᱨ ᱨᱮ ᱞᱚᱴᱚ ᱯᱚᱴᱚ ᱠᱟᱛᱮ ᱞᱮᱸᱜᱟ ᱛᱤ ᱛᱮ ᱟᱨ ᱞᱮᱸᱜᱟ ᱞᱩᱛᱩᱨ ᱨᱮᱜᱮ ᱠᱚ ᱨᱮᱵᱮᱫ ᱟᱵᱚᱱ ᱠᱟᱱᱟ᱾ ᱦᱚᱸᱜᱼᱚᱭ ᱱᱚᱝᱠᱟ ᱦᱩᱭᱩᱜ ᱠᱟᱱᱟ ᱥᱟᱸᱜᱷᱟ ᱵᱟᱯᱞᱟ ᱨᱮᱱᱟᱜ ᱟᱹᱨᱤ᱾ ᱮᱭ ᱛᱚ ᱠᱟᱛᱷᱟᱭ ᱥᱟᱸᱜᱷᱟ ᱵᱟᱯᱞᱟ ᱫᱚ᱾ ᱟᱫᱚ ᱩᱱᱨᱮ ᱟᱫᱚ ᱯᱮᱞᱪᱟ ᱯᱤᱞᱪᱤ ᱟᱫᱚ ᱠᱩᱥᱤ ᱨᱟᱹᱡᱤ ᱮᱱᱛᱮ, ᱮᱭ ᱠᱩᱥᱤ ᱢᱚᱛ ᱮᱱ ᱛᱮᱠᱤᱱ ᱟᱫᱚᱭ ᱯᱮᱞᱪᱟ ᱯᱤᱞᱪᱤᱭᱮ ᱟᱨᱦᱚᱸᱭ ᱥᱟᱸᱜᱷᱟ ᱠᱟᱠᱤᱱ ᱠᱟᱱᱟ᱾ ᱚᱱᱟᱛᱮ ᱩᱱ ᱚᱠᱛᱚ ᱨᱮᱱᱟᱜ ᱦᱚᱸ ᱫᱚ ᱱᱚᱝᱠᱟ ᱠᱚ ᱨᱟᱹᱲ ᱟᱠᱟᱫᱟ᱾ ᱯᱮᱞᱪᱟ ᱯᱤᱞᱪᱤ ᱫᱚ 12 ᱥᱮᱨᱢᱟ ᱜᱮ ᱪᱷᱟᱯᱟᱰᱟ ᱞᱮᱱ, 12 ᱥᱮᱨᱢᱟ ᱜᱮ ᱪᱷᱟᱯᱟᱰᱟ ᱞᱮᱱ᱾ ᱮᱭ ᱫᱚ ᱟᱫᱚ ᱦᱚᱸᱜᱼᱚᱭ ᱱᱚᱝᱠᱟ ᱥᱟᱸᱜᱷᱟ ᱵᱟᱯᱞᱟ ᱠᱮᱫ ᱠᱤᱱᱟᱭ ᱠᱩᱥᱤ ᱨᱟᱹᱡᱤ ᱮᱱᱛᱮ ᱠᱟᱛᱷᱟᱭ᱾ ᱢᱟᱥᱮ ᱛᱤᱱᱟᱹᱜ ᱫᱟᱭᱟ, ᱛᱤᱱᱟᱹᱜ ᱫᱩᱠ᱾ ᱥᱟᱸᱜᱷᱟ ᱵᱟᱯᱞᱟ ᱫᱚ ᱞᱮᱸᱜᱟ ᱛᱤ ᱛᱮ ᱟᱨᱦᱚᱸ ᱞᱮᱸᱜᱟ ᱞᱩᱛᱩᱨ ᱨᱮᱠᱚ ᱨᱮᱵᱮᱫ ᱟᱠᱚ ᱠᱟᱱᱟ᱾ ᱡᱟᱠᱮ ᱠᱳᱱᱳ ᱫᱟᱢ ᱜᱮ ᱵᱟᱹᱱᱩᱜᱼᱟ᱾ ᱚᱱᱟ ᱞᱮᱸᱜᱟ ᱛᱤ ᱫᱚ ᱛᱤᱱᱟᱹᱜ ᱢᱩᱨᱟᱹᱫ ᱢᱟᱥᱮ? ᱫᱟᱭᱟ ᱜᱮ᱾ ᱵᱟᱥ ᱨᱮᱱᱟᱜ ᱵᱟᱛᱷᱨᱩᱢ ᱛᱮ ᱥᱟᱯᱷᱟᱭᱮᱫᱟ᱾ ᱮᱱᱛᱮ ᱨᱮᱦᱚᱸ ᱠᱟᱹᱢᱤ ᱵᱟᱝ ᱪᱟᱹᱞᱩᱜ ᱨᱮᱫᱚ ᱟᱵᱚᱣᱟᱜ ᱟᱹᱨᱤ ᱞᱮᱠᱟᱛᱮ ᱢᱮᱱᱟᱜ ᱟᱠᱟᱫ ᱜᱮᱭᱟ ᱥᱟᱸᱜᱷᱟ ᱵᱟᱯᱞᱟ᱾ ᱮᱭ ᱫᱚ ᱟᱫᱚ ᱱᱚᱝᱠᱟᱭ ᱥᱟᱸᱜᱷᱟ ᱵᱟᱯᱞᱟ ᱠᱮᱫ ᱠᱤᱱ ᱛᱮ ᱠᱟᱛᱷᱟᱭ, ᱟᱨᱦᱚᱸ ᱫᱤᱱ ᱫᱤᱱ ᱛᱮ ᱟᱨᱦᱚᱸ ᱢᱚᱬᱮ ᱜᱚᱴᱟᱝ ᱜᱚᱨᱵᱷᱚ ᱨᱮ ᱯᱤᱞᱪᱤ ᱨᱮᱱ ᱢᱚᱬᱮ ᱜᱚᱴᱟᱝ ᱠᱚᱲᱟ ᱠᱚ ᱡᱟᱱᱟᱢᱮᱱ ᱛᱟᱭᱟ᱾ ᱟᱨᱦᱚᱸ ᱢᱚᱬᱮ ᱜᱚᱴᱮᱡ ᱠᱚ ᱡᱟᱱᱟᱢᱮᱱᱟ? ᱚᱱᱟ ᱫᱚᱭ ᱢᱚᱱᱮ ᱵᱤᱰᱟᱹᱣᱮᱫ ᱠᱤᱱᱟᱹ᱾ ᱵᱷᱟᱞᱟ ᱫᱚᱨᱠᱟᱨ ᱢᱮᱱᱟᱜᱼᱟ ᱥᱮ ᱵᱟᱝᱟ? ᱢᱚᱞᱚᱝ ᱦᱚᱸ ᱵᱟᱝ ᱰᱩᱦᱩᱣᱟ ᱟᱨ ᱛᱚᱛᱠᱟ ᱦᱚᱸ ᱵᱟᱝ ᱯᱟᱹᱰᱩᱣᱟ᱾ ᱫᱟᱲᱮ ᱵᱟᱝ ᱛᱟᱦᱮᱸ ᱞᱮᱱ ᱠᱷᱟᱡ ᱜᱮ ᱟᱨᱚ 50ᱮᱢ ᱟᱯᱟᱛᱚᱜᱼᱟ᱾ ᱪᱷᱟᱲ ᱱᱚ ᱫᱟᱲᱮ ᱛᱟᱦᱮᱱ ᱨᱮᱜᱮ᱾ ᱟᱫᱚ ᱚᱱᱟ ᱫᱚ ᱢᱚᱱᱮ ᱵᱤᱰᱟᱹᱣ ᱠᱟᱛᱮ ᱛᱩᱱᱩᱢ ᱠᱮᱫ ᱛᱟᱹᱠᱤᱱᱟ᱾ ᱵᱚᱞᱮ ᱵᱟᱱᱟ ᱦᱚᱲᱟᱜ ᱜᱮ ᱢᱚᱡᱽ ᱜᱮ ᱮᱠᱫᱚᱢ ᱨᱟᱦᱮᱲ ᱫᱟᱹᱞ ᱞᱮᱠᱟ ᱞᱚᱫᱚ ᱵᱚᱫᱚ ᱞᱟᱹᱵᱤᱫ ᱜᱮ᱾ ᱚᱱᱟᱛᱮ ᱟᱫᱚᱭ ᱥᱟᱸᱜᱷᱟ ᱠᱟᱫ ᱠᱤᱱ ᱛᱮ ᱟᱨᱦᱚᱸ ᱠᱚ ᱢᱚᱬᱮ ᱜᱚᱴᱮᱡ ᱮᱱᱟ᱾ ᱛᱟᱦᱞᱮ ᱞᱟᱦᱟ ᱫᱩᱨᱩᱱ ᱥᱟᱛᱴᱤ ᱟᱨ ᱥᱟᱸᱜᱷᱟ ᱫᱩᱨᱩᱱ ᱯᱟᱸᱪᱴᱤ, ᱥᱟᱛᱮ ᱯᱟᱸᱪᱮ 12ᱴᱤ ᱮᱱᱟ ᱠᱚ᱾ ᱟᱫᱚ ᱱᱚᱝᱠᱟ ᱜᱮ ᱠᱟᱛᱷᱟᱭ, ᱟᱫᱚ ᱩᱱᱠᱩ ᱢᱚᱬᱮ ᱜᱚᱴᱟᱝ ᱠᱚᱲᱟ ᱦᱚᱸ ᱫᱤᱱ ᱫᱤᱱ ᱛᱮ, ᱫᱤᱱ ᱫᱤᱱ ᱛᱮ ᱟᱫᱚ ᱠᱚ ᱦᱟᱨᱟ ᱵᱩᱨᱩ ᱤᱫᱤᱜ ᱠᱟᱱᱟ᱾ ᱮᱭ ᱛᱚ ᱯᱤᱯᱤᱲᱤ ᱨᱮ ᱠᱟᱛᱷᱟᱭ ᱡᱚᱢ ᱧᱩ ᱛᱮ ᱟᱱᱟᱴ ᱯᱟᱲᱟᱣ ᱮᱱᱟ᱾ ᱥᱟᱱᱟᱢ ᱠᱚ ᱥᱟᱢᱴᱟᱣ ᱠᱟᱛᱮ ᱢᱟᱨᱟᱝ ᱵᱩᱨᱩᱭ ᱩᱪᱟᱹᱲ ᱠᱮᱫ ᱠᱚᱣᱟᱭ ᱜᱩᱸᱰᱨᱤ ᱜᱷᱩᱴᱩ ᱛᱮ᱾ ᱜᱩᱸᱰᱨᱤ ᱜᱷᱩᱴᱩ ᱨᱮ ᱫᱤᱱ ᱫᱤᱱ ᱛᱮ ᱟᱹᱰᱤ ᱟᱭᱢᱟ ᱥᱮᱨᱢᱟ ᱠᱚ ᱛᱟᱦᱮᱸᱭᱮᱱ ᱛᱮ ᱟᱹᱰᱤ ᱟᱹᱰᱤ ᱫᱤᱱ ᱫᱤᱱ ᱛᱮᱠᱚ ᱵᱟᱹᱰ ᱮᱱᱟ᱾ ᱮᱭ ᱫᱚ ᱠᱟᱛᱷᱟᱭ ᱛᱤᱛᱨᱤ ᱜᱷᱩᱴᱩ ᱠᱷᱚᱱ ᱥᱟᱱᱟᱢ ᱠᱚ ᱥᱟᱢᱴᱟᱣ ᱠᱟᱛᱮ ᱩᱪᱟᱹᱲ ᱠᱮᱫ ᱠᱚᱣᱟᱭ ᱦᱳᱭ, ᱦᱳᱭ, ᱮᱴᱟᱜ ᱥᱮᱫ ᱤᱧ ᱢᱮᱱ ᱜᱚᱫ ᱠᱮᱫᱟ᱾ ᱦᱮᱸ ᱛᱚ, ᱥᱟᱱᱟᱢ ᱠᱚ ᱥᱟᱢᱴᱟᱣ ᱠᱟᱛᱮ ᱩᱪᱟᱹᱲ ᱠᱮᱫ ᱠᱚᱣᱟᱭ ᱢᱟᱨᱟᱝ ᱵᱩᱨᱩ ᱫᱚ ᱥᱟᱥᱟᱝ ᱵᱮᱰᱟ ᱛᱮ᱾ ᱮᱭ ᱛᱚ ᱥᱟᱥᱟᱝ ᱵᱮᱰᱟ ᱨᱮ ᱵᱚᱸᱜᱟ ᱵᱩᱨᱩ ᱠᱚᱠᱚ ᱢᱮᱱᱫᱟ, "ᱫᱮᱞᱟᱝ ᱵᱚᱱ ᱧᱮᱞ ᱟᱹᱜᱩ ᱞᱮᱠᱚ ᱜᱮ ᱢᱟᱹᱱᱢᱤ ᱠᱚᱫᱚ᱾" ᱮᱭ ᱛᱚ ᱵᱚᱸᱜᱟ ᱵᱩᱨᱩ ᱠᱚᱠᱚ ᱟᱬᱜᱚᱭᱮᱱᱟ ᱥᱟᱥᱟᱝ